पर बनाया था। ᱟᱨ ᱱᱟᱣᱟ ᱱᱤᱭᱚᱢ ᱨᱮ ᱟᱵᱚ ᱵᱚᱱ ᱧᱮᱞ ᱮᱫᱟ, ᱟᱵᱚ ᱫᱚ ᱤᱥᱚᱨᱟᱜ ᱢᱚᱱᱫᱤᱨ ᱠᱟᱱᱟ ᱵᱚᱱ᱾ और नए नियम में हम देख सकते हैं कि हम परमेश्वर के मंदिर हैं। ᱚᱠᱟ ᱫᱚ ᱤᱥᱚᱨ ᱨᱮᱱ ᱡᱤᱣᱤ ᱟᱵᱚ ᱨᱮ ᱛᱟᱦᱮᱱ ᱠᱟᱱ᱾ जो परमेश्वर का आत्मा हमारे अंदर में रहता है। ᱩᱱᱤᱭᱟᱜ ᱛᱟᱦᱮᱱ ᱞᱟᱹᱜᱤᱫ ᱡᱟᱭᱜᱟ ᱫᱚ ᱟᱨ ᱵᱟᱝ ᱦᱩᱭ ᱞᱮᱱᱟ᱾ और उनके रहने का जगह और नहीं मिला उनको। ᱟᱨ ᱚᱱᱟ ᱤᱭᱟᱹᱛᱮ ᱤᱥᱚᱨ ᱵᱟᱵᱟ ᱫᱚ ᱟᱹᱰᱤ ᱟᱸᱴᱮ ᱵᱷᱟᱵᱽᱱᱟᱭᱮᱱᱟ᱾ इसलिए परमेश्वर को बहुत ही दुख। ᱯᱟᱥᱛᱟᱣᱱᱟ ᱢᱟᱱᱣᱟ ᱵᱮᱱᱟᱣ ᱠᱟᱛᱮ᱾ और वो पछताए मनुष्य को बना के। ᱟᱨ ᱚᱱᱟ ᱤᱭᱟᱹᱛᱮ ᱩᱱᱤ ᱠᱷᱟᱹᱴᱤ ᱠᱮᱫᱟ᱾ और उसके बाद उन्होंने ठान लिया। ᱫᱷᱟᱹᱨᱛᱤ ᱪᱮᱛᱟᱱ ᱠᱷᱚᱱ ᱡᱚᱛᱚ ᱢᱟᱱᱣᱟ ᱟᱨ ᱡᱚᱛᱚ ᱥᱤᱨᱡᱚᱱ ᱠᱚ, ᱡᱚᱛᱚ ᱡᱤᱣᱤᱣᱟᱱ ᱠᱚ ᱡᱚᱛᱚᱧ ᱱᱚᱥᱴᱚ ᱜᱚᱫ ᱠᱟᱠᱚᱣᱟ᱾ और उन्होंने ऐसा सोचा कि मनुष्य जितने धरती के ऊपर है, सबको मैं नष्ट करूंगा और जानवर को भी नष्ट करूंगा। ᱟᱨ ᱮᱠᱮᱱ ᱩᱱᱤᱭᱟᱜ ᱱᱚᱡᱚᱨ ᱨᱮ ᱮᱠᱮᱱ ᱢᱤᱫ ᱦᱚᱲ ᱜᱮ ᱫᱷᱚᱨᱚᱢ ᱦᱚᱲᱮ ᱧᱟᱢ ᱠᱮᱫᱮᱭᱟ ᱟᱨ ᱩᱱᱤ ᱨᱮ ᱩᱱᱤᱭᱟᱜ ᱫᱟᱭᱟ ᱦᱮᱡ ᱮᱱᱟ᱾ उनका नजर में केवल एक ही धर्मी व्यक्ति उनके नजर में आए, वो था नूह। ᱦᱟᱞᱮᱞᱩᱭᱟ᱾ हालेलुया। ᱦᱟᱞᱮᱞᱩᱭᱟ᱾ हालेलुया। ᱫᱩᱞᱟᱹᱲᱤᱭᱟᱹ, ᱱᱤᱛᱚᱜ ᱦᱚᱸ ᱡᱩᱫᱤ ᱟᱵᱚ ᱵᱚᱱ ᱧᱮᱞ ᱞᱮᱠᱷᱟᱱ, अभी भी अगर हम लोग देखेंगे तो, ᱫᱷᱟᱹᱨᱛᱤ ᱥᱮᱫ ᱵᱚᱱ ᱠᱚᱭᱚᱜ ᱞᱮᱠᱷᱟᱱ, और धरती की तरफ अगर देखेंगे तो, ᱢᱟᱱᱣᱟᱣᱟᱜ ᱱᱚᱛᱤ ᱜᱚᱛᱤ ᱟᱵᱚ ᱡᱩᱫᱤ ᱵᱚᱱ ᱧᱮᱞ ᱞᱮᱠᱷᱟᱱ, मनुष्य का अगर चाल चलन हम लोग देखेंगे तो, ᱴᱷᱤᱠ ᱱᱩ ᱚᱠᱛᱮ ᱨᱮᱭᱟᱜ ᱥᱚᱢᱚᱭ ᱨᱮ ᱟᱵᱚ ᱵᱚᱱ ᱦᱮᱡ ᱟᱠᱟᱱᱟ᱾ ठीक नूह के समय में ही हम लोग आ गए हैं बोल सकते हैं। ᱱᱚᱦᱟ ᱚᱠᱛᱮ ᱨᱮ ᱚᱠᱟ ᱞᱮᱠᱟ ᱦᱩᱭ ᱞᱮᱱᱟ ᱫᱷᱟᱹᱨᱛᱤ ᱨᱮ, नूह के वक्त में जैसा हुआ था धरती में, ᱴᱷᱤᱠ ᱱᱤᱛᱚᱜ ᱦᱚᱸ ᱚᱱᱠᱟ ᱜᱮ ᱦᱩᱭ ᱠᱟᱱᱟ᱾ ठीक वैसा ही अभी भी हो रहा है। ᱢᱟᱱᱣᱟ ᱦᱩᱫᱤᱥ ᱢᱩᱫᱤᱥ, मनुष्य का सोच विचार ᱛᱷᱤᱨ ᱫᱚ ᱵᱟᱹᱱᱩᱜᱼᱟ᱾ वह स्थिर नहीं है। ᱴᱷᱤᱠ ᱫᱚ ᱵᱟᱹᱱᱩᱜᱼᱟ᱾ ठीक नहीं है। ᱡᱟᱦᱟᱱᱟᱜ ᱵᱟᱝ ᱡᱟᱦᱟᱱᱟᱜ ᱵᱟᱹᱲᱤᱡᱟᱜ ᱜᱮ᱾ और कुछ ना कुछ तो खराब तो है ही। ᱚᱱᱠᱟᱱ ᱨᱤᱥᱟᱨᱪ ᱣᱟᱞᱟ ᱠᱚ ᱞᱟᱹᱭ ᱞᱮᱫᱟ ᱯᱟᱥᱮᱡ, ᱴᱷᱤᱠ ᱵᱟᱹᱧ ᱫᱤᱥᱟᱹᱭᱮᱫᱟ, ᱢᱟᱱᱣᱟ ᱦᱩᱫᱤᱥ ᱨᱮ, ᱵᱤᱪᱟᱨ ᱨᱮ 80,000 ᱨᱮ ᱯᱟᱥᱮᱡ ᱯᱮᱭᱟ ᱜᱟᱱ ᱜᱮ ᱴᱷᱤᱠᱟᱜ ᱫᱚ ᱢᱮᱱᱟᱜᱼᱟ᱾ शायद कुछ रिसर्च वाले ऐसे बोले थे कि मनुष्य का जो सोच है, जैसा 80,000 में से केवल एक, दो या तीन सोच ही एक अच्छा सोच आता है। ᱦᱟᱞᱮᱞᱩᱭᱟ᱾ हालेलुया। ᱦᱟᱞᱮᱞᱩᱭᱟ᱾ हालेलुया। ᱟᱪᱪᱷᱟ, ᱟᱯᱮ ᱟᱢᱫᱟᱡᱽ ᱵᱟᱲᱟᱣ ᱟᱠᱟᱫ ᱯᱮ ᱟᱢᱟᱜ ᱦᱩᱫᱤᱥ ᱛᱤᱱᱟᱹᱜ ᱢᱚᱡᱽ ᱪᱟᱞᱟᱜ ᱠᱟᱱ ᱛᱟᱢᱟ? क्या आप लोग ने कभी ऐसा सोचा, मेरा सोच विचार कैसा आ रहा है? ᱟᱢᱟᱜ ᱢᱚᱱ ᱚᱠᱟ ᱴᱷᱮᱡ ᱢᱮᱱᱟᱜ ᱛᱟᱢᱟ, ᱟᱢᱟᱜ ᱢᱚᱱ? मन मेरा कहाँ है, वैसा कभी सोचा आप लोगों ने? ᱡᱟᱦᱟᱸ ᱛᱤ ᱨᱮᱜᱮ ᱦᱮᱡ ᱢᱟ, ᱚᱠᱚᱭ ᱵᱤᱨᱳᱫᱷ ᱨᱮ ᱪᱚᱝ᱾ जब भी कभी सोचेंगे, किसी न किसी के विरुद्ध में आप सोचना शुरू करेंगे। ᱡᱤᱞ ᱨᱮᱭᱟᱜ ᱥᱟᱱᱟ ᱨᱮᱢ ᱦᱤᱡᱩᱜᱼᱟ᱾ आप अपने शरीर का लालसा में आ जाते हैं। ᱞᱳᱵᱷ ᱨᱮᱢ ᱦᱤᱡᱩᱜᱼᱟ᱾ लोभ में आ जाते हैं। ᱵᱷᱮᱱᱟ ᱵᱷᱤᱱᱤ ᱨᱮᱢ ᱦᱤᱡᱩᱜᱼᱟ᱾ आप भिना भिनी में आ जाते हैं। ᱥᱣᱟᱨᱛᱷᱤ ᱨᱮᱢ ᱦᱤᱡᱩᱜᱼᱟ᱾ आप अपने विषय में ज्यादा सोचते हैं। ᱫᱩᱞᱟᱹᱲᱤᱭᱟᱹ, ᱯᱨᱚᱵᱷᱩ ᱠᱷᱚᱱ ᱡᱩᱫᱤ ᱱᱟᱥᱮᱭᱟᱜ ᱮᱢ ᱜᱷᱟᱸᱡᱮᱲ ᱞᱮᱱᱠᱷᱟᱱ, आप परमेश्वर से अगर थोड़े से साइड हो जाएंगे प्यारो, ᱟᱢᱟᱜ ᱢᱚᱱ ᱨᱮᱫᱚ ᱵᱷᱟᱜᱮᱭᱟᱜ ᱫᱚ ᱵᱟᱝ ᱦᱤᱡᱩᱜᱼᱟ᱾ आपके मन में जो है वो अच्छा विचार नहीं आएगा। ᱟᱢᱟᱜ ᱢᱚᱱ ᱨᱮ ᱵᱷᱟᱜᱮᱭᱟᱜ ᱵᱟᱝ ᱦᱤᱡᱩᱜᱼᱟ᱾ आपके मन में अच्छा विचार नहीं आएगा। ᱟᱨ ᱛᱤᱱᱨᱮ ᱟᱢᱟᱜ ᱢᱚᱱ ᱨᱮ ᱵᱷᱟᱜᱮᱭᱟᱜ ᱵᱟᱝ ᱦᱤᱡᱩᱜᱼᱟ, और जब आपके मन में अच्छा विचार नहीं आएगा तो ᱛᱚᱵᱮ ᱟᱢ ᱫᱚ ᱵᱩᱡᱷᱟᱹᱣ ᱢᱮ, ᱱᱚᱦᱟ ᱰᱩᱵᱟᱹ ᱫᱟᱜ ᱥᱮᱢ ᱪᱟᱞᱟᱣ ᱮᱱᱟ᱾ तो आप सोचिए कि नूह का जो बाढ़ का समय उसमें आ गया है। ᱦᱮᱸ, ᱴᱷᱤᱠ ᱜᱮᱭᱟ᱾ ᱱᱚᱦᱟ ᱩᱱᱨᱮ ᱢᱮᱱᱫᱟ ᱠᱟᱥᱛᱟᱣᱱᱟ, ᱟᱨ ᱚᱱᱟ ᱰᱩᱵᱟᱹ ᱫᱟᱜ ᱛᱟᱭᱚᱢᱮ ᱢᱮᱱ ᱠᱮᱫᱟ, ᱟᱨ ᱱᱚᱝᱠᱟ ᱫᱚ ᱫᱷᱟᱹᱨᱛᱤ ᱨᱮ ᱰᱩᱵᱟᱹ ᱫᱟᱜ ᱵᱟᱹᱧ ᱦᱩᱭ ᱦᱚᱪᱚᱭᱟ᱾ हाँ, उसके बाद परमेश्वर ने ऐसा बोला था कि हाँ, इसके बाद और वैसा बाढ़ नहीं भेजूंगा मैं पृथ्वी में। ᱢᱮᱱᱠᱷᱟᱱ ᱟᱢ ᱢᱮᱱ ᱠᱷᱟᱱ ᱫᱷᱟᱹᱨᱛᱤ ᱨᱮ ᱰᱩᱵᱟᱹ ᱫᱟᱜ ᱵᱟᱭ ᱦᱩᱭ ᱦᱚᱪᱚᱭᱟ, ᱢᱮᱱᱠᱷᱟᱱ ᱟᱢ ᱢᱚᱛᱚᱡ ᱨᱮ ᱰᱩᱵᱟᱹ ᱫᱟᱜ ᱮ ᱦᱩᱭ ᱦᱚᱪᱚᱭᱟ᱾ ऐसा नहीं कि धरती में बाढ़ नहीं भेजेंगे परमेश्वर, लेकिन आपके जीवन में बाढ़ तो आएगा। ᱟᱢ ᱢᱚᱛᱚᱡ ᱨᱮ ᱰᱩᱵᱟᱹ ᱫᱟᱜ ᱦᱮᱡ ᱦᱚᱪᱚᱭᱟ᱾ आप में ही एक बाढ़ आएगा, आपके अंदर में। ᱟᱢᱟᱜ ᱢᱚᱱ ᱨᱮ ᱡᱩᱫᱤ ᱤᱥᱚᱨ ᱵᱤᱨᱳᱫᱷ ᱨᱮᱭᱟᱜ ᱠᱟᱛᱷᱟ ᱡᱩᱫᱤ ᱦᱮᱡ ᱮᱱ, आपके मन में अगर परमेश्वर के विरुद्ध की बातें आ रही हैं, ᱟᱢ ᱨᱮ ᱡᱩᱫᱤ ᱤᱥᱚᱨ ᱨᱮᱱ ᱡᱤᱣᱤ ᱛᱟᱦᱮᱱ ᱨᱮᱭᱟᱜ ᱡᱟᱭᱜᱟ ᱵᱟᱭ ᱧᱟᱢ ᱠᱮᱫ, आपके अंदर अगर परमेश्वर का आत्मा को जगह नहीं मिल रहा है, तो ᱛᱚᱵᱮ ᱟᱢ ᱴᱷᱮᱱ ᱫᱚ ᱰᱩᱵᱟᱹ ᱫᱟᱜ ᱦᱤᱡᱩᱜᱼᱟ᱾ तो आपके पास वो बाढ़ आ जाएगा। Hallelujah. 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 ᱵᱩᱡᱷᱟᱹᱣ ᱫᱟᱯᱮ? क्या आप लोग समझ रहे हैं? ᱵᱩᱡᱷᱟᱹᱣ ᱫᱟᱯᱮ? ᱱᱚᱰᱮ ᱢᱮᱱᱫᱟ, ᱟᱵᱚᱣᱟᱜ ᱱᱚᱣᱟ ᱰᱩᱵᱟᱹ ᱫᱟᱜ ᱵᱟᱵᱚᱫ ᱨᱮ ᱛᱷᱚᱲᱟ ᱜᱟᱱᱤᱧ ᱞᱟᱹᱭ ᱟᱵᱚᱱᱟ᱾ मैं नोआ के वक्त में जो बाढ़ आया था, उसके विषय में थोड़ा बताना चाहूंगा। ᱧᱟᱢ ᱟᱵᱚᱱ ᱛᱷᱚᱲᱟ ᱜᱟᱱ᱾ देखेंगे थोड़ा। ᱢᱟᱛᱷᱟᱭ ᱵᱷᱟᱜᱤ ᱥᱚᱢᱵᱟᱫ᱾ मत्ती का सुसमाचार को देखेंगे। 24 ᱨᱮᱭᱟᱜ 24 का 37। 24 का 37 देखेंगे। ᱱᱚᱰᱮ ᱦᱤᱱᱫᱤ ᱛᱮ ᱱᱚᱝᱠᱟᱭ ᱢᱮᱱᱫᱟ, जैसे नूह के दिन थे, वैसा ही मनुष्य का पुत्रों का आना भी होगा। 37। ᱟᱨ ᱪᱮᱫ ᱞᱮᱠᱟ ᱱᱚᱣᱟ ᱨᱮᱭᱟᱜ ᱫᱤᱱ ᱠᱚᱨᱮ ᱦᱩᱭ ᱞᱮᱱᱟ, ᱚᱱᱠᱟ ᱜᱮ ᱢᱟᱱᱣᱟ ᱦᱚᱯᱚᱱ ᱨᱮᱭᱟᱜ ᱥᱮᱴᱮᱨᱚᱜ ᱦᱚᱸ ᱦᱩᱭᱩᱜᱼᱟ᱾ क्योंकि जैसे जल प्रलय से पहले दिनों में जिस दिन तक नूह जहाज पर ना चढ़ा था, उस दिन तक लोग खाते पीते और उनमें विवाह होते थे। ᱮᱱᱛᱮ ᱪᱮᱫ ᱞᱮᱠᱟ ᱰᱩᱵᱟᱹ ᱫᱟᱜ ᱞᱟᱦᱟᱨᱮ ᱱᱚᱣᱟ ᱡᱟᱦᱟᱡᱽ ᱨᱮ ᱟᱹᱣᱨᱤᱭᱟ ᱵᱚᱞᱚᱜ ᱫᱤᱱ ᱦᱟᱹᱵᱤᱡ ᱦᱚᱲ ᱠᱚᱠᱚ ᱡᱚᱢ ᱧᱩᱭᱮᱫ ᱠᱟᱱ ᱟᱨ ᱠᱚ ᱵᱟᱹᱦᱩ ᱡᱟᱶᱟᱭᱚᱜ ᱠᱟᱱ ᱟᱨ ᱠᱚ ᱜᱚᱱᱟᱠᱚᱜ ᱠᱟᱱ ᱛᱟᱦᱮᱸ ᱠᱟᱱᱟ᱾ और जब तक जल प्रलय आकर उन सब को बहा ना ले गया, तब तक उसको कुछ भी मालूम ना पड़ा, वैसा ही मनुष्य का पुत्र भी आना होगा। ᱟᱨ ᱰᱩᱵᱟᱹ ᱫᱟᱜ ᱦᱮᱡ ᱠᱟᱛᱮ ᱩᱱᱠᱩ ᱡᱚᱛᱚ ᱟᱹᱣᱨᱤᱭᱟᱹ ᱟᱹᱛᱩ ᱤᱫᱤ ᱠᱚ ᱦᱟᱹᱵᱤᱡ ᱵᱟᱠᱚ ᱵᱟᱰᱟᱭ ᱞᱮᱫᱼᱟ, ᱚᱱᱠᱟ ᱜᱮ ᱢᱟᱱᱣᱟ ᱦᱚᱯᱚᱱ ᱨᱮᱭᱟᱜ ᱥᱮᱴᱮᱨᱚᱜ ᱦᱚᱸ ᱦᱩᱭᱩᱜᱼᱟ᱾ ᱦᱟᱞᱮᱞᱩᱭᱟ᱾ ᱦᱟᱞᱮᱞᱩᱭᱟ᱾ ᱥᱚ ᱫᱩᱞᱟᱹᱲᱤᱭᱟᱹ, ᱱᱚᱰᱮ ᱢᱮᱱᱮᱫ ᱠᱟᱱᱟ, ᱪᱮᱫ ᱞᱮᱠᱟ ᱱᱚᱦᱟ ᱚᱠᱛᱮ ᱨᱮ ᱦᱩᱭ ᱞᱮᱱᱟ, ᱴᱷᱤᱠ ᱚᱱᱠᱟ ᱜᱮ ᱡᱤᱥᱩ ᱢᱟᱹᱥᱤᱭᱟᱜ ᱦᱤᱡᱩᱜ ᱚᱠᱛᱮ ᱨᱮᱦᱚᱸ ᱦᱩᱭᱩᱜᱼᱟ᱾ प्यारो, यहाँ ऐसा प्रभु परमेश्वर का वचन बोल रहा है कि जैसा नोआ के वक्त में हुआ था, वैसा ही परमेश्वर का पुत्र आने का समय में वैसा ही होगा। ᱪᱮᱫ ᱞᱮᱠᱟ ᱱᱚᱦᱟ ᱚᱠᱛᱮ ᱨᱮ ᱵᱟᱹᱲᱤᱡ ᱟᱜ ᱛᱮ ᱯᱮᱨᱮᱡ ᱞᱮᱱᱟ ᱫᱷᱟᱹᱨᱛᱤ᱾ जैसे नूह के वक्त में बुरा से भरा हुआ था ये धरती। ᱢᱟᱱᱣᱟ ᱢᱚᱱ ᱨᱮ ᱡᱟᱦᱟᱱᱟᱜ ᱜᱮ ᱦᱩᱫᱤᱥ ᱡᱚᱝᱟᱜ ᱦᱤᱡᱩᱜ ᱠᱟᱱ ᱛᱟᱦᱮᱸ ᱠᱷᱟᱱ, ᱡᱚᱛᱚ ᱜᱮ ᱵᱟᱹᱲᱤᱡ ᱟᱜ ᱩᱰᱩᱠᱚᱜ ᱠᱟᱱ ᱛᱟᱦᱮᱸ ᱠᱟᱱᱟ᱾ उस वक्त मनुष्य के मन में जितना सारे सोच विचार आते थे, सब बुरे ही आते थे। ᱟᱨ ᱱᱚᱣᱟ ᱡᱩᱫᱤ ᱟᱯᱮ ᱯᱨᱚᱢᱟᱱ ᱯᱮ ᱢᱮᱱ ᱠᱷᱟᱱ, ᱱᱤᱛᱚᱜ ᱚᱱᱟ ᱥᱚᱢᱚᱭ ᱦᱮᱡ ᱟᱠᱟᱱᱟ ᱥᱮ ᱵᱟᱝ, ᱢᱟ ᱱᱟᱦᱟᱜ ᱫᱷᱟᱹᱨᱛᱤ ᱨᱮᱱ ᱦᱚᱲ ᱠᱚᱣᱟᱜ, ᱟᱢ ᱫᱚ ᱠᱷᱟᱹᱞᱤ ᱩᱱᱠᱩ ᱥᱩᱨ ᱥᱩᱨ ᱛᱮ ᱛᱟᱦᱮᱸ ᱵᱟᱲᱟᱭ ᱢᱮ, ᱩᱱᱠᱩᱣᱟᱜ ᱢᱚᱱ ᱨᱮᱭᱟᱜ ᱮᱢ ᱟᱸᱡᱚᱢ ᱛᱟᱠᱚᱣᱟ, ᱪᱮᱫ ᱪᱟᱞᱟᱜ ᱠᱟᱱᱟ ᱩᱱᱠᱩᱣᱟᱜ ᱢᱚᱱ ᱨᱮ᱾ अगर अभी भी वैसा ही वक्त आ चुका है, अगर आप जानने को चाहते हैं तो उनके करीब आप जाके देखिए, उनके सोच विचार को थोड़ा आप जांच पड़ताल कीजिए, आपको पता चलेगा कि वैसा ही वक्त आ चुका है। ᱵᱟᱝ ᱫᱚ ᱡᱩᱣᱟᱹᱱ ᱠᱚᱣᱟᱜ ᱢᱚᱱ ᱨᱮᱭᱟᱜ, हाँ, ये देखेंगे जवान के सोच विचार को। ᱵᱟᱝ ᱫᱚ ᱩᱢᱟᱹᱨᱫᱟᱨ ᱠᱚᱣᱟᱜ ᱢᱚᱱ ᱨᱮᱭᱟᱜ ᱵᱤᱪᱟᱹᱨ, चाहे उम्रदार लोगों के सोच विचार को देखें, ᱡᱟᱦᱟᱸ ᱵᱟᱝ ᱫᱚ ᱜᱤᱫᱽᱨᱟᱹ ᱠᱚᱣᱟᱜ ᱢᱚᱱ ᱨᱮᱭᱟᱜ, चाहे छोटे बच्चों का मन के विचार को देखें, ᱡᱚᱛᱚ ᱦᱚᱲᱟᱜ ᱢᱚᱱ ᱨᱮᱭᱟᱜ ᱟᱢᱮᱢ ᱵᱩᱡᱷᱟᱹᱣ ᱫᱟᱲᱮᱭᱟᱜᱼᱟ, ᱱᱤᱛᱚᱜ ᱩᱱᱠᱩ ᱴᱷᱮᱱ ᱢᱚᱡᱟᱜ ᱢᱮᱱᱟᱜᱼᱟ ᱥᱮ ᱵᱟᱹᱱᱩᱜᱼᱟ᱾ और सबके मन के अवस्था को हम जान सकेंगे, उनके अंदर अच्छा सोच आता है। ᱴᱷᱤᱠ ᱱᱚᱦᱟ ᱰᱩᱵᱟᱹ ᱫᱟᱜ ᱚᱠᱛᱮ ᱨᱮᱭᱟᱜ ᱥᱚᱢᱚᱭ ᱨᱮ ᱟᱵᱚ ᱵᱚᱱ ᱦᱮᱡ ᱟᱠᱟᱱᱟ᱾ ठीक नूह के बाढ़ के वक्त जैसे ही हम लोग आए हैं। ᱚᱱᱟ ᱥᱚᱢᱚᱭ ᱨᱮ ᱢᱮᱱᱟᱜ ᱵᱚᱱᱟ᱾ और उस समय में हम लोग हैं। ᱟᱨ ᱚᱱᱟ ᱥᱚᱢᱚᱭ ᱟᱢ ᱱᱤᱛᱚᱜ ᱧᱮᱞ ᱧᱟᱢᱮᱫ ᱠᱷᱟᱡ, ᱟᱢ ᱫᱚ ᱵᱩᱡᱷᱟᱹᱣ ᱠᱟᱜ ᱢᱮ, ᱡᱤᱥᱩ ᱢᱟᱹᱥᱤᱭᱟᱜ ᱦᱤᱡᱩᱜ ᱥᱚᱢᱚᱭ ᱥᱮᱴᱮᱨ ᱟᱠᱟᱱᱟ᱾ अगर उस समय को आप आज भी अनुभव कर पा रहे हैं, तो आप सोचिए कि यीशु मसीह का आगमन निकट है। ᱦᱟᱞᱮᱞᱩᱭᱟ᱾ हालेलुया। ᱵᱟᱹᱲᱤᱡ ᱟᱜ ᱛᱮ ᱯᱮᱨᱮᱡ ᱟᱠᱟᱱᱟ᱾ अब बुराइयों से भरा हुआ है। ᱟᱨ ᱚᱱᱟ ᱤᱭᱟᱹᱛᱮ ᱟᱢ ᱦᱚᱸ ᱡᱩᱫᱤ ᱛᱷᱚᱲᱟ ᱜᱟᱱᱮᱢ ᱜᱟᱡᱮᱲ ᱞᱮᱠᱷᱟᱱ, ᱟᱢ ᱨᱮᱦᱚᱸ ᱵᱟᱹᱲᱤᱡ ᱟᱜ ᱦᱤᱡᱩᱜᱼᱟ᱾ इसलिए आप भी थोड़ा अगर साइड हो जाएंगे, तो आप में भी बुराइयां आ ᱟᱨ ᱟᱢᱟᱜ ᱢᱚᱱ ᱨᱮ ᱵᱟᱹᱲᱤᱡ ᱟᱜ ᱦᱤᱡᱩᱜ ᱠᱷᱚᱡ ᱟᱢ ᱵᱟᱢ ᱫᱟᱨᱟᱢ ᱫᱟᱲᱮᱭᱟᱜᱼᱟ᱾ और आपके मन में बुराई आने से आप रोक नहीं पाएंगे। ᱞᱟᱹᱲᱦᱟᱹᱭ ᱥᱟᱱᱟ ᱢᱮᱭᱟ᱾ आप लड़ाई करने का कोशिश करेंगे। ᱡᱷᱚᱜᱽᱲᱟ ᱥᱟᱱᱟ ᱢᱮᱭᱟ᱾ आप झगड़ा करने का कोशिश ᱦᱤᱝᱥᱟᱹ ᱥᱟᱱᱟ ᱢᱮᱭᱟ᱾ आप हिंसा करने का कोशिश करेंगे। ᱵᱟᱹᱲᱤᱡ ᱟᱜ ᱠᱟᱹᱢᱤ ᱥᱟᱱᱟ ᱢᱮᱭᱟ᱾ आप बुरा काम करने का मन करेगा। ᱟᱢᱟᱜ ᱥᱚᱵᱷᱟᱵ ᱵᱟᱹᱲᱤᱡᱚᱜ ᱛᱟᱢᱟ᱾ आपका स्वभाव खराब हो जाएगा। ᱵᱟᱢ ᱰᱟᱱᱴᱟᱣ ᱫᱟᱲᱮᱭᱟᱜᱼᱟ᱾ आप उसको रोक नहीं पाएंगे। ᱦᱟᱞᱮᱞᱩᱭᱟ᱾ हालेलुया। ᱟᱨ ᱚᱱᱟ ᱛᱤᱱ ᱨᱮ ᱦᱤᱡᱩᱜᱼᱟ, ᱟᱢ ᱫᱚ ᱵᱩᱡᱷᱟᱹᱣ ᱢᱮ, ᱟᱢ ᱨᱮᱫᱚ ᱱᱚᱥᱴᱚ ᱦᱮᱡ ᱮᱱᱟ᱾ हाँ, और जब वैसा होगा तो आप समझ जाइए कि आप में नष्ट होना शुरू हो रहा है। ᱪᱮᱫ ᱞᱮᱠᱟ ᱤᱥᱚᱨ ᱰᱩᱵᱟᱹ ᱫᱟᱜ ᱛᱮ ᱰᱟᱦᱟᱣ ᱢᱟᱨᱟᱣ ᱠᱮᱫ ᱠᱚᱣᱟ᱾ जैसे नूह के वक्त में ये परमेश्वर ने बाढ़ से सब कुछ खत्म कर दिया। ᱟᱡ ᱛᱮᱜᱮ ᱦᱤᱡᱩᱜᱼᱟ᱾ और वो अपने आप ही आ जाएगा। ᱦᱚᱭᱛᱳ ᱟᱭᱢᱟ ᱫᱷᱚᱢ ᱯᱮ ᱦᱩᱫᱤᱥᱟ ᱟᱯᱮ᱾ हो सकता है बहुत समय आप लोग ऐसा सोचेंगे। ᱵᱟᱭᱵᱮᱞ ᱨᱮᱦᱚᱸ ᱱᱚᱝᱠᱟᱱᱟᱜ ᱠᱟᱛᱷᱟ ᱚᱞ ᱢᱮᱱᱟᱜᱼᱟ᱾ और बाइबल में भी ऐसा लिखा गया है। ᱫᱟᱭᱟ ᱨᱮᱭᱟᱜ ᱥᱚᱢᱚᱭ ᱠᱟᱱᱟ᱾ दया का समय है। ᱫᱟᱭᱟ, ᱤᱥᱚᱨᱟᱜ ᱫᱟᱭᱟ ᱢᱮᱱᱟᱜᱼᱟ᱾ और परमेश्वर का दया है अभी। ᱫᱟᱭᱟ ᱟᱞᱮ ᱠᱟᱱᱟᱭ᱾ हम पे दया कर रहा है परमेश्वर। ᱚᱱᱟ ᱫᱚ ᱴᱷᱤᱠ ᱠᱟᱛᱷᱟ ᱠᱟᱱ ᱜᱮᱭᱟ᱾ वो ठीक बात है। ᱱᱤᱛ ᱡᱤᱣᱮᱫ ᱢᱮᱱᱟᱢ, ᱚᱱᱟ ᱫᱚ ᱫᱟᱭᱟ ᱠᱟᱱ ᱜᱮᱭᱟ᱾ आप अभी जीवित जो है वो परमेश्वर का दया है। ᱱᱤᱛᱚᱜ ᱤᱥᱚᱨᱟᱜ ᱠᱟᱛᱷᱟᱢ ᱟᱸᱡᱚᱢ ᱛᱤᱭᱳᱜ ᱠᱟᱱ, ᱚᱱᱟ ᱫᱚ ᱫᱟᱭᱟ ᱠᱟᱱ ᱜᱮᱭᱟ᱾ आप परमेश्वर का वचन को सुन पा रहे हैं, वो दया है। ᱢᱮᱱᱠᱷᱟᱱ ᱟᱢᱟᱜ ᱢᱚᱱ ᱨᱮ ᱡᱩᱫᱤ ᱵᱟᱹᱲᱤᱡᱟᱜ ᱦᱤᱡᱩᱜ ᱮᱦᱚᱵ ᱮᱱ ᱠᱷᱟᱱ, लेकिन आपके मन में अगर बुराई आना शुरू हुआ है तो, ᱛᱚᱵᱮ ᱫᱚ ᱟᱢ ᱴᱷᱮᱱ ᱫᱚ ᱢᱩᱥᱠᱤᱞ ᱦᱮᱡ ᱮᱱᱟ᱾ तो आपके पास मुश्किलें आए हुए हैं। ᱡᱟᱠᱚᱵ 1 ᱨᱮᱭᱟᱜ 15 ᱨᱮ ᱢᱮᱱᱫᱟ, याकूब 1 का 15 बता रहे हैं। ᱟᱨ ᱡᱚᱛᱚ ᱚᱱᱟ ᱵᱟᱹᱲᱤᱡ ᱦᱩᱫᱤᱥ ᱢᱩᱫᱤᱥ ᱚᱠᱟᱴᱟᱜ ᱟᱢᱟᱜ ᱢᱚᱱ ᱨᱮ ᱦᱤᱡᱩᱜ ᱠᱟᱱ, ᱚᱱᱟ ᱡᱩᱫᱤ ᱦᱤᱡᱩᱜ ᱮᱦᱚᱵ ᱮᱱ ᱠᱷᱟᱱ, और जो अगर बुरा चीज, बुरा सोच विचार अगर आपके पास आना शुरू हुआ तो, ᱟᱨ ᱚᱱᱟ ᱫᱚᱭ ᱵᱟᱹᱲᱛᱤ ᱦᱚᱲᱢᱚᱜᱼᱟ᱾ और वो ये ᱜᱚᱨᱵᱷᱚᱵᱚᱛᱤ᱾ गर्भवती हो जाएंगे। ᱟᱨ ᱚᱱᱟ ᱵᱟᱹᱲᱛᱤ ᱦᱚᱲᱢᱚ ᱞᱮᱱᱠᱷᱟᱱ, ᱚᱱᱟ ᱦᱟᱨᱟ ᱵᱩᱨᱩ ᱞᱮᱱᱠᱷᱟᱱ, और जब गर्भवती ज्यादा हो जाएगा, बढ़ते जाएगा तो, ᱟᱨ ᱚᱱᱟ ᱫᱚ ᱯᱟᱯ ᱮ ᱡᱟᱱᱟᱢᱟ᱾ और उसके बाद वो पाप को पैदा करेंगे। ᱟᱨ ᱯᱟᱯ ᱡᱩᱫᱤ ᱦᱟᱨᱟ ᱵᱩᱨᱩ ᱞᱮᱱᱠᱷᱟᱱ, और अगर पाप बढ़ते जाएगा तो, ᱟᱨ ᱚᱱᱟ ᱫᱚ ᱜᱩᱡᱩᱜ ᱢᱚᱨᱚᱱ ᱮ ᱡᱟᱱᱟᱢᱟ᱾ उसके बाद वो उसका जो ᱦᱟᱞᱮᱞᱩᱭᱟ᱾ उसका जो रिजल्ट जो है वो मृत्यु है। ᱵᱩᱡᱷᱟᱹᱣ ᱫᱟᱯᱮ? क्या आप लोग समझ रहे हैं? समझ आ रहे हैं? ᱦᱟᱞᱮᱞᱩᱭᱟ᱾ हालेलुया। ᱦᱟᱞᱮᱞᱩᱭᱟ᱾ ᱵᱟᱹᱲᱤᱡᱟᱜ ᱦᱩᱫᱤᱥ ᱢᱩᱫᱤᱥ ᱟᱢ ᱢᱮᱱᱟ, ᱚᱠᱚᱭ ᱯᱟᱥᱴᱚᱨ ᱦᱚᱸ ᱵᱟᱭ ᱵᱟᱲᱟᱭ ᱠᱟᱱᱟ, ᱤᱧᱟᱹᱜ ᱢᱚᱱ ᱨᱮ ᱪᱟᱞᱟᱜ ᱠᱟᱱ ᱪᱮᱫ ᱢᱟ ᱵᱟᱭ ᱵᱟᱲᱟᱭ ᱠᱟᱱᱟ᱾ आप अगर सोच रहे हैं ऐसे कि बुरा चीज तो मेरा दिमाग में आ रहा है, लेकिन पास्टर को तो पता नहीं है मेरा ᱯᱟᱥᱴᱚᱨ ᱢᱟ ᱵᱟᱭ ᱧᱮᱞᱮᱧ ᱠᱟᱱ᱾ पास्टर तो नहीं देख रहे हैं। ᱤᱧ ᱫᱚᱧ ᱪᱩᱠᱩ ᱜᱮᱭᱟ᱾ अब मैं तो छुपा हुआ हूँ। ᱟᱹᱰᱤ ᱢᱚᱡᱽ᱾ बहुत अच्छा। ᱚᱠᱚᱭ ᱦᱚᱸ ᱵᱟᱠᱚ ᱵᱟᱰᱟᱭ ᱫᱤᱧ ᱠᱟᱱ᱾ कोई भी मुझे तो जान नहीं पा रहे हैं। ᱟᱪᱪᱷᱟ, ᱢᱤᱫ ᱦᱚᱲᱮ ᱵᱷᱟᱹᱨᱛᱤ ᱦᱚᱲᱢᱚᱜ ᱠᱷᱟᱡ ᱫᱚ ᱵᱟᱭ ᱩᱨᱩᱢᱚᱜᱼᱟ? अगर एक महिला गर्भवती होगी तो उसको पहचान नहीं आएगा क्या? ᱚᱱᱟ ᱞᱟᱡ ᱞᱟᱹᱴᱩᱜ ᱠᱷᱟᱡ ᱪᱤᱠᱟᱹᱭᱟᱭ? अगर उसका पेट बढ़ जाएगा तो क्या करेंगे? ᱠᱤᱪᱨᱤᱡ ᱛᱮ ᱫᱟᱱᱟᱝ ᱞᱮᱠᱷᱟᱱ ᱩᱭᱩ ᱠᱚᱜ ᱠᱷᱟᱡ ᱦᱩᱭᱩᱜᱼᱟ, ᱞᱚᱞᱚ ᱨᱮᱦᱚᱸ? अगर वो चादर से ओढ़ जाएंगे तो होगा क्या गर्मी में? ᱵᱟᱹᱲᱛᱤ ᱦᱚᱲᱢᱚ ᱢᱟᱱᱮ, ᱵᱟᱹᱲᱛᱤ ᱦᱚᱲᱢᱚ ᱚᱠᱟ ᱵᱚᱱ ᱵᱩᱡᱷᱟᱹᱣᱮᱫ ᱠᱟᱱ, ᱞᱟᱹᱴᱩᱜ ᱠᱟᱱᱟ ᱥᱮ ᱵᱟᱝ? गर्भवती मतलब ᱩᱨᱩᱢᱚᱜᱼᱟ ᱥᱮ ᱵᱟᱝ? ᱩᱨᱩᱢᱚᱜᱼᱟ ᱥᱮ ᱵᱟᱝ? ᱪᱩᱠᱩᱜ ᱟᱭ᱾ ᱛᱚᱵᱮ ᱟᱢᱟᱜ ᱢᱚᱱ ᱨᱮ ᱚᱠᱟᱴᱟᱜ ᱪᱟᱞᱟᱜ ᱠᱟᱱ, ᱚᱱᱟ ᱵᱟᱹᱲᱛᱤ ᱦᱚᱲᱢᱚᱜ ᱠᱟᱱᱟ, ᱟᱢ ᱪᱩᱠᱩ ᱫᱟᱲᱮᱭᱟᱜᱼᱟ? ᱦᱮᱸ? ᱱᱩᱱᱟᱹᱜ ᱮ ᱞᱟᱡᱟᱣ ᱦᱚᱪᱚ ᱢᱮᱭᱟ ᱱᱟᱦᱟᱜ᱾ ᱟᱢ ᱪᱩᱠᱩ ᱪᱩᱠᱩ ᱛᱮ ᱵᱟᱹᱲᱛᱤ ᱦᱚᱲᱢᱚ ᱠᱚᱜ ᱢᱮ᱾ वैसा ही अगर सोच विचार ज्यादा हो रहा है तो वो आप में दिखना शुरू हो जाएगा। आपके कामों में। ᱜᱚᱨᱵᱷᱚᱵᱚᱛᱤ ᱦᱚᱸ᱾ गर्भवती हो जाएगा। ᱟᱨ ᱚᱱᱟ ᱵᱟᱹᱲᱛᱤ ᱦᱚᱲᱢᱚ ᱞᱮᱱᱠᱷᱟᱱᱮᱢ ᱩᱨᱩᱢᱚᱜᱼᱟ᱾ और वो गर्भवती होंगे तो आप पहचान में आ जाएंगे। ᱟᱨ ᱚᱱᱟ ᱵᱟᱹᱲᱤᱡ ᱦᱩᱫᱤᱥ ᱢᱩᱫᱤᱥ ᱡᱩᱫᱤ ᱵᱟᱹᱲᱛᱤ ᱦᱚᱲᱢᱚᱭᱮᱱ, अगर वो बुरा सोच अगर गर्भवती हो जाएंगे, ᱚᱱᱟ ᱫᱚ ᱯᱟᱯᱮ ᱡᱟᱱᱟᱢᱟ᱾ वो पाप को पैदा करेगी। ᱯᱟᱯ᱾ पाप। ᱛᱟᱭᱚᱢ ᱛᱮᱫᱚ ᱟᱢ ᱫᱚ ᱢᱚᱱ ᱨᱮ ᱵᱤᱪᱟᱹᱨᱮᱢ ᱟᱹᱜᱩ ᱞᱮᱫᱟ, ᱦᱩᱫᱤᱥ ᱢᱩᱫᱤᱥ᱾ और उसके बाद आप मन में लाए थे वो विचार, बुरा विचार को। ᱛᱟᱭᱱᱚᱢ ᱛᱮᱫᱚ ᱯᱟᱯᱮ ᱡᱟᱱᱟᱢ ᱞᱮᱠᱷᱟᱱ ᱛᱟᱭᱚᱢ ᱛᱮ ᱠᱟᱹᱢᱤ ᱨᱮ ᱦᱤᱡᱩᱜᱼᱟ ᱚᱱᱟ ᱫᱚ᱾ जब वो पाप को पैदा करेगा तो वो काम में दिखेगा। ᱚᱱᱟ ᱢᱟ ᱵᱷᱤᱛᱨᱤ ᱨᱮᱜᱮ ᱛᱟᱦᱮᱸ ᱠᱟᱱ᱾ वो तो भीतर में ही था। ᱚᱱᱟ ᱡᱟᱱᱟᱢᱮᱱ ᱠᱷᱟᱱ ᱫᱚ ᱛᱟᱭᱚᱢ ᱛᱮᱫᱚ ᱪᱮᱫ ᱠᱟᱹᱢᱤ ᱨᱮ ᱛᱟᱭᱚᱢ ᱛᱮᱫᱚ ᱧᱮᱞ ᱧᱟᱢᱚᱜᱼᱟ, ᱮᱠᱥᱚᱱ ᱨᱮ᱾ पैदा होने के बाद वो तो दिखेगा, एक्शन में दिख जाएगा, कामों में। ᱛᱟᱭᱚᱢ ᱛᱮᱢ ᱢᱮᱱᱫᱟ, "ᱦᱟᱱᱟ ᱵᱟᱹᱲᱤᱡᱚᱜ ᱠᱟᱱᱟ, ᱱᱟᱣᱟ ᱵᱟᱹᱲᱤᱡᱚᱜ ᱠᱟᱱᱟ᱾" उसके बाद आप बोलेंगे, "ये खराब हुआ है, ये वो खराब हुआ है।" ᱚᱱᱠᱟ ᱠᱟᱱᱟ ᱥᱮ ᱵᱟᱝ ᱠᱟᱱᱟ? वैसा है कि नहीं? ᱦᱮᱸ? ᱠᱟᱱᱟ ᱥᱮ ᱵᱟᱝ? ᱢᱟ ᱱᱟᱦᱟᱜ ᱡᱟᱦᱟᱸᱭ ᱜᱮ ᱢᱟ ᱟᱴᱠᱟᱨ ᱠᱚᱯᱮ, ᱡᱟᱦᱟᱸᱭᱟᱜ ᱡᱤᱭᱚᱱ ᱨᱮ ᱡᱩᱫᱤ ᱵᱟᱹᱲᱤᱡᱟᱜ ᱱᱤᱛᱚᱜ ᱠᱟᱹᱢᱤ ᱮᱦᱚᱵ ᱟᱠᱟᱱ ᱠᱷᱟᱡ, आप किसी को भी ऐसा जांच पड़ताल कर सकते हैं, अगर किसी के जीवन में ऐसा शुरू हुआ है तो। ᱩᱱᱤᱭᱟᱜ ᱠᱩᱪ ᱢᱟᱹᱦᱱᱟᱹ, ᱠᱩᱪ ᱵᱚᱪᱷᱚᱨ ᱞᱟᱦᱟ ᱠᱷᱚᱱ ᱩᱱᱤᱭᱟᱜ ᱱᱩᱛᱤ ᱜᱩᱛᱤ, ᱩᱱᱤᱭᱟᱜ ᱦᱩᱫᱤᱥ ᱢᱩᱫᱤᱥ ᱫᱚ ᱡᱩᱫᱟᱹ ᱜᱮ ᱟᱹᱭᱠᱟᱹᱣ ᱧᱮᱞᱮᱫ ᱛᱟᱭ ᱛᱟᱦᱮᱸᱜᱼᱟ᱾ बहुत समय से पहले ही आप उनके जो चाल चलन है, सोच विचार है, उसको आप बदलते हुए थोड़ा थोड़ा आप देख रहे होंगे। ᱟᱨ ᱤᱱᱟᱹ ᱠᱩᱪ ᱥᱚᱢᱚᱭ, ᱠᱩᱪ ᱢᱟᱹᱦᱱᱟᱹ, ᱠᱩᱪ ᱵᱚᱪᱷᱚᱨ ᱛᱟᱭᱱᱚᱢ ᱜᱮ ᱟᱢ ᱫᱚ ᱠᱟᱹᱢᱤ ᱨᱮ ᱛᱟᱭᱚᱢ ᱛᱮᱢ ᱧᱮᱞ ᱧᱟᱢᱮ ᱮᱦᱚᱵ ᱠᱮᱫᱟ᱾ और कुछ समय बाद ही, कुछ महीने या कुछ सालों बाद ही आप उसके कामों में देख पाएंगे वो बुरे चीजों। ᱟᱨ ᱤᱱᱟᱹ ᱛᱟᱭᱱᱚᱢ ᱫᱚ ᱡᱩᱫᱤ ᱚᱱᱟ ᱯᱟᱯ ᱡᱩᱫᱤ ᱦᱟᱨᱟ ᱵᱩᱨᱩ ᱞᱮᱱᱠᱷᱟᱱ, ᱚᱱᱟ ᱨᱮᱜᱮ ᱛᱟᱦᱮᱸ ᱤᱫᱤ ᱞᱮᱱᱠᱷᱟᱱ, अगर उस चीजों को वो बढ़ते जाएगा तो, गर्भवती होते जाएगा तो ᱛᱚᱵᱮ ᱜᱩᱡᱩᱜ ᱦᱩᱭᱩᱜᱼᱟ ᱛᱚᱵᱮ᱾ उसके बाद उसका मृत्यु होगा क्या? ᱜᱩᱡᱩᱜ᱾ ᱟᱨ ᱱᱚᱣᱟ ᱜᱮ ᱱᱚᱦᱟ ᱚᱠᱛᱮ ᱨᱮ ᱦᱩᱭ ᱞᱮᱱᱟ᱾ और ये चीज जो है नोआ के समय में हुआ। Hallelujah. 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 ᱟᱨ ᱱᱟᱭᱛᱮ ᱟᱞᱚᱯᱮ ᱦᱩᱫᱤᱥᱚᱜᱼᱟ ᱫᱩᱞᱟᱹᱲᱤᱭᱟᱹ ᱠᱚ᱾ और इसीलिए आप लोग मत सोचिए क्या। ᱡᱟᱦᱟᱸᱭ ᱠᱟᱱ ᱜᱮᱭᱟᱢ᱾ और कोई भी हो। ᱟᱞᱚᱢ ᱢᱮᱱᱟ ᱢᱚᱱ ᱨᱮᱜᱮ ᱤᱧ ᱫᱚᱧ ᱦᱩᱫᱤᱥ ᱠᱟᱫᱟ᱾ आप लोग ऐसा मत सोचिए, केवल मन में ही मैंने सोचा है। ᱡᱩᱫᱤ ᱢᱚᱱ ᱨᱮᱢ ᱦᱩᱫᱤᱥ ᱤᱫᱤᱭᱮᱫ ᱠᱷᱟᱱ, अगर आप मन में ही सोचते ᱟᱢᱟᱜ ᱵᱟᱹᱲᱤᱡᱟᱜ, आपका बुरा चीज, ᱛᱚᱵᱮ ᱫᱚ ᱢᱤᱫ ᱫᱤᱱ ᱦᱤᱞᱳᱜ ᱩᱰᱩᱠᱚᱜ ᱜᱮᱭᱟ᱾ तो एक ना एक दिन तो निकल ही जाएगा। ᱦᱟᱞᱮᱞᱩᱭᱟ᱾ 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 ᱟᱨ ᱚᱱᱟ ᱤᱭᱟᱹᱛᱮ, ᱫᱩᱞᱟᱹᱲᱤᱭᱟᱹ, ᱟᱢᱟᱜ ᱦᱩᱫᱤᱥ, ᱟᱨ ᱚᱱᱟ ᱤᱭᱟᱹ ᱛᱮᱜᱮ ᱢᱮᱱᱫᱟ, ᱡᱟᱦᱟᱱᱟᱜ ᱜᱮ ᱩᱱᱠᱩ ᱠᱚ ᱦᱩᱫᱤᱥᱮᱫ ᱛᱟᱦᱮᱸᱫ, ᱩᱱᱠᱩᱣᱟᱜ ᱢᱚᱱ ᱨᱮ ᱡᱟᱦᱟᱱᱟᱜ ᱜᱮ ᱦᱤᱡᱩᱜ ᱠᱟᱱ ᱛᱟᱦᱮᱸᱫ, ᱵᱟᱹᱲᱤᱡᱟᱜ ᱜᱮ ᱦᱤᱡᱩᱜ ᱠᱟᱱ ᱛᱟᱦᱮᱸ ᱠᱟᱱᱟ᱾ इसलिए वचन ऐसा बताते हैं, जितना सारा सोच इनका दिमाग में आता था, सब बुरा चीज ही आता था। ᱟᱨ ᱤᱱᱟᱹ ᱠᱟᱛᱮ ᱤᱥᱚᱨ ᱵᱟᱵᱟ ᱫᱷᱟᱹᱨᱛᱤ ᱰᱟᱦᱟᱣ ᱢᱟᱨᱟᱣ ᱠᱮᱫᱟ᱾ उसके बाद परमेश्वर ने धरती को पूरी तरह तहस नहस कर ᱰᱩᱵᱟᱹ ᱫᱟᱜ ᱛᱮ ᱰᱟᱦᱟᱣ ᱢᱟᱨᱟᱣ ᱠᱮᱫᱟ᱾ और बाढ़ के द्वारा उन्होंने सब कुछ